ओडिशा बालेश्वर जिले के चांदीपुर हिदी गांव में आयो रुक्मणी ओल इतनु आसड़ा में आदिवासी सामाजिक धरोहरों को जीवित रखने के लिए पत्तल बनाना, दोना बनाना, वाद्य यंत्र बजाना समेत सामाजिक अन्य गतिविधियों से रूबरू कराया जाता है। ओल इतनु आसड़ा आदिवासी बच्चों और युवाओं को चहुमुखी विकास कर रहा है। आसड़ा का नेतृत्व कर रहे अगुवाओं ने बताया कि युवाओं की नींव को मजबूत बनाने का प्रयास किया जा रहा है। इसी तरह युवाओं को सामाजिक, सांस्कृतिक, आर्थिक हर तरह का ज्ञान दिया जा रहा है। युवाओं में अपनी भाषा, संस्कृति, स्वशासन व्यवस्था में प्रेम आदि का भी सीख दिया जा रहा है। इस तरह के ज्ञान की कमी की वजह से समाज के युवा अपने समाज से विमुख हो रहे हैं। यदि शुरू से ही युवाओं को अपनी मातृभाषा, समाज व संस्कृति के बारे में बताया जाए तो वे कभी भी गलत राह में नहीं जाएंगे। ᱟᱹᱞᱤᱧ ᱫᱚ ᱢᱮᱴᱨᱤᱠ ᱨᱮ᱾ ᱟᱪᱪᱷᱟ, ᱛᱮᱦᱮᱧ ᱟᱯᱮᱭᱤᱡ ᱢᱟᱪᱮᱫ ᱜᱚᱢᱠᱮ ᱢᱟᱭ ᱞᱟᱹᱭ ᱠᱮᱜᱼᱟ ᱡᱮ ᱛᱮᱦᱮᱧ ᱤᱭᱟᱹ ᱦᱩᱭᱩᱜ ᱠᱟᱱᱟ, ᱥᱯᱳᱨᱴᱥ ᱦᱩᱭᱩᱜ ᱠᱟᱱᱟ᱾ ᱛᱚ ᱟᱯᱮ ᱚᱱᱟᱨᱮ ᱛᱤᱱᱟᱹᱜ ᱥᱚᱦᱢᱚᱛ, ᱪᱮᱫ ᱞᱮᱠᱟ ᱯᱮ ᱟᱹᱭᱠᱟᱹᱣᱮᱜᱼᱟ, ᱚᱱᱟ ᱠᱟᱹᱴᱤᱡ ᱵᱤᱱ ᱵᱩᱴᱟᱹ ᱥᱟᱺᱦᱤᱡ ᱵᱤᱱ ᱞᱟᱹᱭ ᱞᱮᱠᱷᱟᱱ ᱜᱟᱱᱚᱜᱼᱟ᱾ ᱟᱞᱮ ᱱᱚᱰᱮ ᱟᱹᱰᱤ ᱨᱟᱹᱥᱠᱟᱹ ᱜᱮᱞᱮ ᱟᱹᱭᱠᱟᱹᱣᱮᱜᱼᱟ ᱟᱨ ᱱᱚᱣᱟ ᱠᱚ ᱠᱷᱮᱞ ᱦᱚᱪᱚᱭᱮᱜᱼᱟ ᱞᱮ, ᱯᱷᱩᱲᱩᱜ ᱯᱟᱹᱴᱤ, ᱯᱟᱛᱲᱟ ᱯᱟᱹᱴᱤ, ᱱᱚᱣᱟ ᱠᱚ ᱡᱟᱦᱟᱸ ᱥᱟᱱᱛᱟᱲ ᱠᱚ ᱦᱤᱲᱤᱧ ᱤᱫᱤᱭᱮᱜᱼᱟ, ᱟᱫᱮᱜᱼᱟ ᱠᱚ, ᱚᱱᱟ ᱟᱞᱮ ᱞᱮ ᱫᱩᱥᱨᱟᱹ ᱨᱩᱣᱟᱹᱲᱮᱜᱼᱟ ᱡᱮ ᱥᱟᱱᱛᱟᱲ ᱥᱚᱢᱟᱡᱽ ᱨᱮ ᱱᱚᱣᱟ ᱠᱚ ᱛᱟᱦᱮᱸ ᱠᱚᱜ ᱢᱟᱜᱮ, ᱟᱞᱚ ᱟᱫᱚᱜ ᱢᱟ, ᱢᱟᱲᱟᱝ ᱤᱫᱤᱭᱟᱵᱚ, ᱥᱮᱬᱟ ᱤᱫᱤᱭᱟᱵᱚ, ᱚᱱᱟᱛᱮ ᱱᱚᱣᱟ ᱠᱷᱮᱞ ᱦᱚᱪᱚᱭᱮᱜᱼᱟ ᱞᱮ᱾ ᱟᱪᱪᱷᱟ, ᱟᱹᱰᱤ ᱱᱟᱯᱟᱭ ᱠᱟᱛᱷᱟ᱾ ᱛᱮᱦᱮᱧ ᱫᱚ ᱱᱚᱰᱮ ᱫᱚ ᱮᱱᱩᱭᱟᱞ ᱥᱯᱳᱨᱴ ᱞᱮ ᱠᱚᱨᱟᱣ ᱦᱚᱪᱚᱭᱮᱫᱼᱟ, ᱡᱟᱦᱟᱸ ᱜᱮ ᱚᱱᱟ ᱠᱷᱟᱹᱛᱤᱨ ᱜᱤᱫᱽᱨᱟᱹ ᱞᱮ ᱡᱟᱣᱨᱟ ᱦᱚᱪᱚ ᱟᱠᱟᱫ ᱠᱚᱣᱟ᱾ ᱟᱪᱪᱷᱟ, ᱮᱱᱩᱭᱟᱞ ᱥᱯᱳᱨᱴ ᱨᱮ ᱪᱮᱫ ᱞᱮᱠᱟᱱᱟᱜ ᱮᱱᱩᱭᱟᱞ ᱥᱯᱳᱨᱴ? ᱮᱱᱩᱭᱟᱞ ᱥᱯᱳᱨᱴ ᱢᱮᱱ ᱞᱮᱠᱷᱟᱡ ᱫᱚ ᱫᱟᱹᱲ ᱫᱚᱱ ᱫᱚ ᱵᱟᱝᱟ, ᱱᱚᱰᱮ ᱫᱚ ᱦᱩᱭᱩᱜ ᱠᱟᱱᱟ ᱡᱟᱦᱟᱸ ᱥᱟᱶᱛᱟ ᱨᱮᱭᱟᱜ ᱡᱤᱱᱤᱥ ᱠᱚ ᱡᱟᱦᱟᱸ ᱟᱫᱚᱜ ᱠᱟᱱᱟ, ᱚᱱᱟ ᱠᱚᱨᱮᱱᱟᱜ ᱜᱮ ᱩᱭᱦᱟᱹᱨ ᱟᱹᱪᱩᱨ ᱞᱟᱹᱜᱤᱫ ᱛᱮ ᱛᱚ ᱜᱤᱫᱽᱨᱟᱹ ᱠᱚ ᱚᱱᱟᱞᱮ ᱠᱷᱮᱞ ᱦᱚᱪᱚᱭᱮᱫ ᱠᱚᱣᱟ᱾ ᱟᱪᱪᱷᱟ, ᱚᱱᱟ ᱵᱩᱴᱟᱹ ᱥᱟᱺᱦᱤᱡ ᱵᱤᱱ ᱞᱟᱹᱭ ᱞᱮᱠᱷᱟᱱ ᱜᱟᱱ ᱠᱚᱜᱼᱟ᱾ ᱢᱮᱱ ᱞᱮᱠᱷᱟᱡ ᱡᱮᱢᱚᱱ ᱵᱚᱱ ᱞᱟᱹᱭᱟ, ᱵᱷᱮᱡᱟ ᱛᱩᱧ, ᱱᱤᱛᱚᱜ ᱵᱷᱮᱡᱟ ᱛᱩᱧ ᱚᱠᱟ ᱨᱮᱠᱚ ᱠᱚᱨᱟᱣ ᱦᱚᱪᱚᱭᱟ? ᱚᱱᱠᱟ ᱵᱷᱮᱡᱟ ᱛᱩᱧ ᱢᱟ ᱵᱟᱝ ᱦᱩᱭᱩᱜ ᱠᱟᱱᱟ, ᱡᱚᱛᱚ ᱠᱚ ᱦᱤᱲᱤᱧ ᱪᱟᱵᱟ ᱠᱮᱜᱼᱟ, ᱟᱜᱼᱥᱟᱨ ᱛᱩᱧ ᱦᱚᱸ ᱦᱤᱲᱤᱧ ᱪᱟᱵᱟ ᱠᱮᱜᱼᱟ ᱠᱚ᱾ ᱛᱚ ᱵᱷᱮᱡᱟ ᱛᱩᱧ ᱦᱩᱭᱱᱟ, ᱛᱟᱨᱯᱚᱨᱮ ᱯᱟᱛᱲᱟ ᱯᱷᱩᱲᱩᱜ ᱯᱟᱹᱴᱤ ᱦᱩᱭᱱᱟ, ᱛᱟᱨᱯᱚᱨᱮ ᱰᱤᱵᱮᱴ, ᱛᱟᱨᱯᱚᱨᱮ ᱠᱩᱭᱤᱡᱽ, ᱟᱨ ᱵᱟᱝ ᱞᱟᱠᱪᱟᱨ ᱥᱮᱨᱮᱧ, ᱱᱤᱭᱟᱹ ᱠᱚᱜᱮᱞᱮ ᱫᱚᱦᱚ ᱟᱠᱟᱫᱼᱟ᱾ ᱟᱞᱮ ᱞᱮ ᱵᱮᱨᱮᱫ ᱠᱟᱜᱼᱟ 2018 ᱢᱚᱥᱤᱦᱟ ᱠᱷᱚᱱ᱾ ᱟᱨ ᱱᱟᱦᱟᱜ 18 ᱯᱚᱨᱮ 19, 18-19 ᱨᱮᱞᱮ ᱠᱚᱨᱟᱣ ᱞᱮᱜᱼᱟ᱾ ᱛᱟᱨᱯᱚᱨᱮ ᱱᱟᱦᱟᱜ ᱚᱱᱟ ᱯᱚᱨᱮ ᱢᱟ ᱠᱳᱨᱳᱱᱟ ᱱᱟᱦᱟᱜ ᱚᱠᱟ ᱵᱮᱢᱟᱨ ᱱᱟᱦᱟᱜ ᱵᱚᱞᱚᱭᱮᱱᱟ, ᱚᱱᱟ ᱞᱟᱹᱜᱤᱫ ᱛᱮ ᱵᱟᱵᱚᱱ ᱠᱚᱨᱟᱣ ᱫᱟᱲᱮᱭᱟᱜ ᱜᱮᱭᱟ᱾ ᱯᱷᱤᱨ ᱵᱷᱤ ᱚᱱᱟ ᱯᱚᱨᱮ ᱯᱚᱨᱮ ᱱᱟᱦᱟᱜ ᱢᱮᱴᱨᱤᱠ ᱞᱮ ᱢᱤᱫ ᱫᱷᱟᱣ ᱞᱮ ᱮᱢ ᱦᱚᱪᱚ ᱠᱟᱜ ᱠᱚᱣᱟ ᱜᱤᱫᱽᱨᱟᱹ᱾ ᱢᱮᱴᱨᱤᱠ ᱯᱚᱨᱮ ᱱᱚᱣᱟ ᱱᱟᱦᱟᱜ ᱱᱤᱭᱟᱹ ᱫᱷᱟᱣ ᱦᱚᱸ ᱞᱳᱭᱟᱨ, ᱦᱟᱭᱟᱨ ᱟᱨ ᱢᱮᱴᱨᱤᱠ ᱜᱤᱫᱽᱨᱟᱹ ᱠᱚ ᱮᱢ ᱠᱟᱜ ᱜᱮᱭᱟ ᱮᱠᱡᱟᱢ᱾ ᱛᱮᱦᱮᱧ ᱜᱮ ᱱᱟᱦᱟᱜ, ᱛᱮᱦᱮᱧ ᱱᱟᱦᱟᱜ ᱱᱚᱣᱟ ᱱᱟᱦᱟᱜ ᱮᱱᱩᱣᱟᱞ ᱥᱯᱳᱨᱴᱥ ᱞᱮᱠᱟᱞᱮ ᱠᱚᱨᱟᱣᱮᱜᱼᱟ ᱱᱟᱦᱟᱜ᱾ ᱟᱨ ᱯᱷᱮᱵᱽᱨᱩᱣᱟᱨᱤ 11, ᱚᱠᱟ ᱡᱟᱱᱟᱢ ᱢᱟᱦᱟ ᱛᱟᱹᱠᱤᱱ ᱢᱮᱱᱟᱜ ᱛᱟᱹᱠᱤᱱᱟ, ᱵᱟᱵᱟ ᱛᱤᱞᱠᱟᱹ ᱢᱟᱹᱡᱷᱤ ᱛᱟᱹᱠᱤᱱᱟᱜ, ᱤᱱ ᱦᱤᱞᱳᱜ ᱱᱚᱣᱟ ᱨᱮᱱᱟᱜ ᱯᱨᱟᱭᱤᱡᱽ ᱰᱤᱥᱴᱨᱤᱵᱤᱭᱩᱥᱚᱱ ᱠᱚ ᱟᱨ ᱮᱴᱟᱜ ᱠᱟᱨᱡᱚᱠᱨᱚᱢ ᱢᱮᱱᱟᱜᱼᱟ᱾ ᱚᱱᱟ ᱯᱚᱨᱮ ᱟᱨᱚ ᱥᱠᱩᱞ ᱨᱮᱱᱟᱜ ᱚᱠᱚᱭ ᱜᱤᱫᱽᱨᱟᱹ ᱠᱚ ᱢᱮᱱᱟᱜ ᱠᱚ ᱛᱟᱠᱚᱣᱟ ᱴᱮᱞᱮᱱᱴ ᱠᱚ, ᱩᱱᱠᱩᱣᱟᱜ ᱥᱮᱨᱮᱧ ᱠᱚᱢᱯᱤᱴᱤᱥᱚᱱ ᱠᱚ ᱟᱨ ᱮᱱᱮᱡ ᱠᱚᱢᱯᱤᱴᱤᱥᱚᱱ ᱠᱚ ᱟᱨ ᱡᱟᱦᱟᱸ ᱛᱟᱦᱮᱱ ᱛᱟᱵᱚᱱᱟ ᱵᱮᱡᱷᱟ ᱛᱩᱧ ᱠᱚᱢᱯᱤᱴᱤᱥᱚᱱ ᱠᱚ, ᱡᱟᱦᱟᱸ ᱜᱮ ᱢᱮᱱᱟᱜᱼᱟ, ᱚᱱᱟ ᱨᱮᱱᱟᱜ ᱥᱤᱨᱯᱟᱹ ᱠᱚᱞᱮ ᱮᱢᱟ ᱠᱚᱣᱟ ᱚᱱᱟ ᱥᱠᱩᱞ ᱵᱟᱠᱷᱨᱟ, ᱥᱯᱳᱨᱴᱥ ᱵᱟᱠᱷᱨᱟ ᱠᱷᱚᱱᱟᱜ᱾ ᱟᱨ ᱤᱱ ᱦᱤᱞᱳᱜ ᱚᱠᱚᱭ ᱜᱤᱫᱽᱨᱟᱹᱣᱟᱜ ᱴᱮᱞᱮᱱᱴ ᱢᱮᱱᱟᱜ ᱛᱟᱠᱚᱣᱟ, ᱩᱱᱠᱩ ᱦᱚᱸᱞᱮ ᱫᱚᱦᱚ ᱠᱟᱜ ᱠᱚᱣᱟ ᱥᱴᱮᱡᱽ ᱪᱮᱛᱟᱱ ᱨᱮ᱾ ᱯᱨᱳᱜᱨᱟᱢ ᱠᱚ ᱛᱤᱱᱟᱹᱜ ᱜᱟᱱ ᱢᱮᱱᱟᱜ ᱛᱟᱠᱚᱣᱟ, ᱮᱱᱮᱡ ᱯᱨᱳᱜᱨᱟᱢ ᱠᱚᱦᱚᱸ ᱢᱮᱱᱟᱜ ᱠᱚ ᱛᱟᱠᱚᱣᱟ᱾ ᱤᱱ ᱦᱤᱞᱳᱜ ᱚᱱᱟ ᱡᱤᱱᱤᱥ ᱦᱚᱸᱞᱮ ᱠᱚᱨᱟᱣᱟ ᱱᱟᱦᱟᱜ᱾ ᱟᱪᱪᱷᱟ ᱜᱚᱢᱠᱮ, ᱡᱮ ᱱᱚᱜᱼᱚᱭ ᱡᱮ ᱥᱯᱳᱨᱴᱥ ᱯᱮ ᱩᱭᱦᱟᱹᱨ ᱠᱮᱜᱼᱟ, ᱡᱮ ᱡᱟᱦᱟᱸ ᱛᱩᱢᱫᱟᱜ ᱴᱟᱢᱟᱠ ᱯᱮ ᱨᱩ ᱦᱚᱪᱚ ᱠᱚᱣᱟ, ᱥᱟᱶᱛᱟ ᱨᱮᱱᱟᱜ ᱡᱤᱱᱤᱥ, ᱪᱮᱫᱟᱜ ᱯᱮ ᱩᱭᱦᱟᱹᱨ ᱠᱮᱜᱼᱟ ᱱᱚᱝᱠᱟ ᱫᱚ? ᱟᱪᱪᱷᱟ, ᱮᱠᱪᱩᱭᱮᱞᱤ ᱱᱚᱣᱟ ᱱᱚᱝᱠᱟ ᱞᱮ ᱥᱤᱥᱴᱮᱢ ᱠᱟᱜᱼᱟ, ᱱᱚᱣᱟ ᱥᱩᱨ ᱥᱩᱨ, ᱱᱚᱣᱟ ᱥᱩᱨ ᱨᱮ ᱯᱨᱟᱭ ᱵᱟᱹᱱᱩᱜ ᱟᱹᱱᱤᱡ ᱱᱚᱝᱠᱟᱱᱟᱜ ᱥᱠᱩᱞ᱾ ᱛᱚ ᱯᱨᱚᱛᱷᱚᱢ ᱩᱫᱽᱫᱮᱥ ᱛᱟᱦᱮᱸ ᱞᱮᱱ ᱛᱟᱞᱮᱭᱟ ᱡᱮ ᱱᱩᱠᱩ ᱥᱩᱨ ᱨᱮᱱ ᱜᱤᱫᱽᱨᱟᱹ ᱪᱤᱠᱟ ᱵᱚᱱ ᱯᱟᱲᱦᱟᱣ ᱦᱚᱪᱚ ᱠᱚᱣᱟ, ᱥᱟᱱᱛᱟᱲ ᱛᱮ ᱪᱤᱠᱟ ᱵᱚᱱ ᱯᱟᱲᱦᱟᱣ ᱦᱚᱪᱚ ᱠᱚᱣᱟ᱾ ᱱᱚᱣᱟ ᱡᱤᱱᱤᱥ ᱦᱚᱸ ᱡᱤᱱᱛᱤ ᱵᱟᱹᱭ ᱵᱟᱹᱭ ᱛᱮ ᱟᱫᱚᱜ ᱠᱟᱱᱟ᱾ ᱚᱱᱟ ᱡᱤᱱᱤᱥ ᱦᱚᱸ ᱟᱫ ᱵᱚᱱ ᱵᱚᱱ ᱨᱩᱣᱟᱹᱲ ᱟᱹᱜᱩ ᱞᱟᱹᱜᱤᱫ ᱛᱮ ᱚᱱᱟ ᱨᱮ ᱥᱤᱥᱴᱮᱢ, ᱚᱱᱟ ᱞᱟᱹᱜᱤᱫ ᱛᱮ ᱱᱚᱣᱟ ᱯᱨᱚᱛᱷᱚᱢ ᱫᱚᱵᱚᱱ ᱵᱮᱱᱟᱣ ᱞᱮᱫᱟ ᱥᱠᱩᱞ᱾ ᱥᱠᱩᱞ ᱯᱚᱨᱮ ᱟᱨᱦᱚᱸ ᱵᱟᱹᱭ ᱵᱟᱹᱭ ᱛᱮ ᱢᱤᱢᱤᱫᱴᱮᱱ ᱡᱤᱱᱤᱥ ᱵᱚᱱ ᱚᱱᱟ ᱦᱤᱥᱟᱹᱵ ᱵᱚᱱ ᱥᱮᱞᱮᱫ ᱤᱫᱤᱭᱮᱫᱼᱟ᱾ ᱚᱱᱮ ᱡᱮᱢᱛᱤ ᱟᱵᱚ ᱚᱠᱟ ᱵᱚᱱ ᱟᱫ ᱤᱫᱤᱭᱮᱫᱼᱟ, ᱦᱟᱲᱟᱢᱟᱜ ᱡᱤᱱᱤᱥ ᱠᱚ ᱠᱤ ᱢᱟᱲᱟᱝ ᱚᱠᱟ ᱠᱚ ᱛᱟᱦᱮᱸ ᱞᱮᱱᱟ, ᱚᱱᱟ ᱠᱚᱵᱚᱱ ᱦᱤᱲᱤᱧᱮᱫᱼᱟ᱾ ᱚᱱᱟᱛᱮ ᱱᱤᱛᱚᱜᱟᱜ ᱥᱚᱢᱚᱭ ᱨᱮ ᱚᱠᱚᱭ ᱜᱤᱫᱽᱨᱟᱹ ᱠᱚ, ᱚᱱᱟ ᱠᱚ ᱡᱩᱫᱤ ᱱᱤᱛ ᱠᱷᱚᱱ ᱵᱟᱵᱚᱱ ᱪᱮᱫ ᱟᱠᱚ ᱠᱟᱱᱟ, ᱵᱟᱵᱚᱱ ᱞᱟᱹᱭ ᱟᱠᱚ ᱠᱟᱱᱟ, ᱵᱟᱵᱚᱱ ᱴᱷᱤᱠᱟᱹ ᱟᱠᱚ ᱠᱟᱱᱟ, ᱛᱚ ᱚᱱᱟ ᱵᱟᱹᱭ ᱵᱟᱹᱭ ᱛᱮᱵᱚᱱ ᱟᱨᱦᱚᱸ ᱵᱚᱱ ᱟᱫᱟ᱾ ᱚᱱᱟ ᱦᱤᱥᱟᱹᱵ ᱛᱮ ᱱᱚᱣᱟ ᱥᱠᱩᱞ ᱵᱚᱱ ᱵᱮᱱᱟᱣ ᱠᱟᱜᱼᱟ ᱟᱨ ᱥᱟᱶᱛᱟ ᱨᱮᱱᱟᱜ ᱟᱹᱰᱤᱜᱟᱱ ᱡᱤᱱᱤᱥ ᱚᱱᱟ ᱥᱠᱩᱞ ᱥᱟᱞᱟᱜ ᱵᱟᱦᱨᱮ ᱨᱮᱱᱟᱜ ᱡᱤᱱᱤᱥ ᱠᱚᱵᱚᱱ ᱚᱱᱟ ᱨᱮᱵᱚᱱ ᱢᱮᱥᱟᱭᱮᱫᱼᱟ᱾ ᱚᱱᱟ ᱨᱮᱱᱟᱜ ᱢᱩᱲ ᱩᱫᱽᱫᱮᱥᱥᱚ ᱫᱚ ᱱᱟᱜ ᱚᱱᱟᱜᱮ ᱠᱟᱱ ᱛᱟᱵᱚᱱᱟ ᱥᱠᱩᱞ ᱨᱮᱱᱟᱜ ᱫᱚ ᱱᱟᱜ᱾